ᱱᱚᱜᱼᱚ ᱱᱤᱭᱟᱹ ᱜᱮᱧ ᱚᱰᱟᱨ ᱞᱮᱫᱟ, ᱟᱹᱰᱤ ᱡᱟᱹᱨᱩᱨᱤ ᱠᱟᱱᱟ᱾ ᱦᱮᱞᱳ ᱜᱟᱛᱮ ᱠᱚ, ᱛᱮᱦᱮᱧ ᱫᱤᱱ ᱨᱮ ᱟᱹᱰᱤ ᱨᱟᱹᱥᱠᱟᱹᱧ ᱟᱹᱭᱠᱟᱹᱣ ᱮᱫᱟ, ᱪᱮᱫᱟᱜ ᱡᱮ ᱚᱠᱟᱴᱟᱜ ᱤᱧ ᱠᱷᱚᱡᱚᱜ ᱠᱟᱱ ᱛᱟᱦᱮᱸᱫ ᱚᱱᱟ ᱦᱮᱡ ᱮᱱᱟ᱾ ᱟᱨ ᱚᱠᱟ ᱫᱚ ᱢᱤᱫᱴᱮᱡ ᱤᱭᱩᱴᱩᱵᱟᱨᱥ ᱞᱟᱹᱜᱤᱫ, ᱢᱤᱫᱴᱮᱡ ᱵᱞᱚᱜᱟᱨᱥ ᱞᱟᱹᱜᱤᱫ ᱢᱤᱫᱴᱮᱡ ᱡᱤᱱᱤᱥ ᱞᱟᱜᱟᱜ, ᱟᱨ ᱚᱱᱟ ᱤᱧ ᱚᱰᱟᱨ ᱞᱮᱫᱟ ᱮᱢᱟᱡᱚᱱ ᱠᱷᱚᱱ, ᱟᱨ ᱮᱢᱟᱡᱚᱱ ᱠᱷᱚᱱ ᱦᱮᱡ ᱮᱱᱟ᱾ ᱟᱨ ᱛᱮᱦᱮᱧ ᱚᱱᱟ ᱵᱚᱱ ᱧᱮᱞᱟ ᱤᱧ ᱪᱮᱫ ᱡᱤᱱᱤᱥ ᱤᱧ ᱚᱰᱟᱨ ᱠᱟᱜᱼᱟ, ᱴᱷᱤᱠ ᱜᱮᱭᱟ? ᱟᱨ ᱧᱮᱞ ᱟᱵᱚᱱ᱾ ᱟᱨ ᱞᱟᱦᱟᱨᱤᱧ ᱢᱮᱱᱟ, ᱡᱟᱦᱟᱸᱭ ᱜᱮ ᱤᱧᱟᱹᱜ ᱵᱷᱤᱰᱤᱭᱳ ᱟᱨ ᱱᱚᱝᱠᱟ ᱜᱮ ᱵᱷᱤᱰᱤᱭᱳ ᱯᱮ ᱠᱷᱚᱡᱚᱜ ᱠᱟᱱ ᱠᱷᱟᱡ ᱟᱨ ᱯᱮ ᱠᱩᱥᱤᱜ ᱠᱟᱱ ᱠᱷᱟᱡ, ᱱᱤᱭᱟᱹ ᱪᱮᱱᱮᱞ ᱥᱟᱵᱥᱠᱨᱟᱭᱤᱵ ᱠᱟᱜ ᱯᱮ, ᱥᱩᱱᱫᱚᱨ ᱵᱟᱦᱟ ᱵᱞᱚᱜᱥ᱾ ᱱᱤᱭᱟᱹ ᱥᱩᱱᱫᱚᱨ ᱵᱟᱦᱟ ᱵᱞᱚᱜᱥ ᱥᱟᱵᱥᱠᱨᱟᱭᱤᱵ ᱠᱟᱛᱮ ᱫᱚᱦᱚ ᱠᱟᱜ ᱯᱮ ᱟᱨ ᱵᱮᱞ ᱟᱭᱠᱚᱱ ᱦᱚᱸ ᱫᱟᱵᱟᱣ ᱠᱟᱛᱮ ᱫᱚᱦᱚ ᱠᱟᱜ ᱯᱮ᱾ ᱛᱚ ᱛᱮᱦᱮᱧ ᱫᱚ ᱟᱱᱵᱚᱠᱥᱤᱝ ᱵᱷᱤᱰᱤᱭᱳ ᱧᱮᱞ ᱦᱚᱪᱚ ᱵᱚᱱᱟ᱾ ᱱᱚᱜᱼᱚᱭ ᱱᱚᱜᱼᱚ ᱱᱤᱭᱟᱹ ᱜᱮᱧ ᱚᱰᱟᱨ ᱞᱮᱫᱟ, ᱟᱹᱰᱤ ᱡᱟᱹᱨᱩᱨᱤ ᱠᱟᱱᱟ᱾ ᱛᱚ ᱪᱮᱫᱟᱜ ᱡᱮ ᱵᱷᱤᱰᱤᱭᱳ ᱦᱚᱸ ᱟᱯᱮ ᱯᱮ ᱧᱮᱞ ᱠᱟᱜᱼᱟ, ᱛᱚ ᱟᱯᱮ ᱧᱮᱞ ᱠᱟᱜᱼᱟ ᱩᱱ ᱥᱚᱢᱚᱭ ᱦᱤᱞᱟᱹᱜᱼᱟ᱾ ᱟᱨ ᱱᱤᱭᱟᱹ ᱫᱚ ᱥᱴᱮᱵᱤᱞᱟᱭᱡᱟᱨ ᱡᱚᱛᱚᱭ ᱮᱢᱟ, ᱥᱴᱮᱵᱤᱞᱟᱭᱡᱟᱨ, ᱯᱮᱱ, ᱯᱷᱞᱟᱣᱟᱨᱥ, ᱯᱷᱮᱥ ᱴᱨᱮᱠᱤᱝ ᱡᱚᱛᱚ ᱱᱤᱭᱟᱹ ᱨᱮᱜᱮ ᱮᱢᱟ᱾ ᱛᱚ ᱱᱤᱭᱟᱹᱧ ᱚᱰᱟᱨ ᱞᱮᱫᱟ ᱤᱧ, ᱟᱨ ᱯᱷᱟᱭᱱᱟᱞᱤ ᱤᱧ ᱴᱷᱮᱱ ᱦᱮᱡ ᱮᱱᱟ ᱮᱢᱟᱡᱚᱱ ᱠᱷᱚᱱ᱾ ᱛᱚ ᱧᱮᱞ ᱟᱵᱚᱱ᱾ ᱥᱳ ᱜᱟᱭᱤᱥ, ᱪᱚᱞᱚ ᱵᱚᱱ ᱮᱦᱚᱵ ᱞᱮᱜᱮ ᱟᱱᱵᱚᱠᱥᱤᱝ᱾ ᱱᱚᱜᱼᱚ ᱱᱤᱭᱟᱹ ᱨᱮᱭᱟᱜ ᱠᱟᱱᱟ ᱢᱳᱡᱟ ᱢᱤᱱᱤ X, ᱢᱳᱡᱟ, ᱱᱚᱜᱼᱚᱭ ᱠᱚ ᱚᱞ ᱠᱟᱜᱼᱟ ᱢᱳᱡᱟ ᱢᱤᱱᱤ S essential smartphone ᱜᱤᱢᱵᱟᱞᱥ, ᱴᱷᱤᱠ ᱜᱮᱭᱟ᱾ ᱛᱚ ᱪᱚᱞᱚ, ᱱᱚᱜᱼᱚᱭ, ᱴᱷᱤᱠ ᱜᱮᱭᱟ᱾ ᱛᱚ ᱱᱤᱭᱟᱹ ᱫᱚ ᱤᱧ ᱜᱤᱧ ᱩᱰᱩᱠ ᱞᱟᱦᱟ ᱞᱮᱫᱟ ᱮᱱᱟᱱ ᱨᱮ, ᱚᱸᱰᱮ ᱛᱟᱦᱮᱸ ᱠᱟᱱᱟ, ᱱᱚᱜᱼᱚ ᱱᱚᱸᱰᱮ᱾ ᱛᱚ ᱱᱤᱭᱟᱹ ᱥᱟᱶᱛᱮ ᱱᱤᱭᱟᱹ ᱥᱟᱭᱤᱰ ᱞᱟᱹᱜᱤᱫ ᱢᱤᱫᱴᱮᱡ ᱵᱮᱜᱽ ᱧᱟᱢᱚᱜ ᱠᱟᱱᱟ᱾ ᱟᱨ ᱢᱤᱫᱴᱮᱡ ᱱᱤᱭᱟᱹ ᱫᱚ ᱜᱤᱢᱵᱟᱞ ᱨᱮᱠᱚ ᱞᱟᱜᱟᱣᱟ, ᱟᱨ ᱯᱷᱳᱱ ᱨᱮ ᱚᱠᱟᱴᱟᱜ ᱢᱟᱭᱠᱨᱳᱯᱷᱳᱱ ᱤᱭᱩᱡᱽ ᱦᱩᱭᱩᱜ, ᱡᱩᱫᱤ ᱜᱤᱢᱵᱟᱞ ᱨᱮᱭᱟᱜ ᱢᱟᱭᱠᱨᱳᱯᱷᱳᱱ ᱤᱭᱩᱡᱽ ᱠᱷᱟᱡ ᱫᱚ ᱛᱚᱵᱮ ᱱᱤᱭᱟᱹ ᱠᱚ ᱜᱩᱛᱩᱭᱟ ᱢᱟᱭᱠᱨᱳᱯᱷᱳᱱ ᱟᱨ ᱜᱤᱢᱵᱟᱞ ᱨᱮ᱾ ᱥᱟᱭᱤᱰ ᱵᱚᱱ ᱫᱚᱦᱚ ᱠᱟᱜ ᱞᱮᱜᱮ᱾ ᱛᱚ ᱱᱚᱜᱼᱚ ᱱᱤᱭᱟᱹ ᱫᱚ ᱪᱟᱨᱡᱟᱨ ᱰᱟᱴᱟ ᱠᱮᱵᱮᱞ ᱠᱟᱱᱟ᱾ ᱱᱚᱜᱼᱚᱭ ᱱᱤᱭᱟᱹ ᱫᱚ ᱰᱟᱴᱟ ᱠᱮᱵᱮᱞ ᱠᱟᱱᱟ ᱪᱟᱨᱡᱟᱨ ᱨᱮ ᱞᱟᱹᱜᱤᱫ, ᱪᱟᱨᱡᱽ ᱞᱟᱹᱜᱤᱫ ᱜᱤᱢᱵᱟᱞ᱾ ᱟᱨ ᱯᱷᱟᱭᱱᱟᱞᱤ ᱩᱱᱤ ᱫᱚ ᱪᱮᱫ ᱠᱟᱱ ᱪᱚᱝ ᱵᱟᱹᱧ ᱵᱟᱲᱟᱭᱟ, ᱥᱟᱭᱤᱰ ᱠᱟᱜ ᱜᱮᱵᱚᱱ᱾ ᱯᱷᱟᱭᱱᱟᱞᱤ ᱱᱚᱜᱼᱚᱭ ᱠᱟᱱᱟ ᱜᱤᱢᱵᱟᱞ᱾ ᱚᱱᱟ ᱫᱚ ᱜᱤᱢᱵᱟᱞ ᱠᱟᱱᱟ᱾ ᱱᱚᱜᱼᱚᱭ ᱛᱤᱱᱟᱹᱜ ᱢᱚᱡᱽ ᱜᱮ ᱯᱷᱳᱞᱰᱤᱝ ᱜᱮᱭᱟ᱾ ᱯᱷᱳᱞᱰᱟᱨ ᱜᱤᱢᱵᱟᱞ ᱠᱟᱱᱟ ᱱᱤᱭᱟᱹ ᱫᱚ, ᱢᱳᱡᱟ ᱢᱤᱱᱤ S᱾ ᱚᱸᱰᱮ ᱠᱚ ᱚᱞ ᱠᱟᱜᱼᱟ ᱢᱳᱡᱟ ᱢᱤᱱᱤ S᱾ ᱴᱷᱤᱠ ᱜᱮᱭᱟ, ᱛᱚ ᱧᱮᱞ ᱞᱮᱜᱮ ᱵᱚᱱ ᱪᱮᱫ ᱞᱮᱠᱟᱱᱟ᱾ ᱥᱟᱭᱤᱰ ᱞᱮᱜᱮ ᱱᱟᱥᱮᱱᱟᱜ᱾ ᱛᱚ ᱱᱚᱜᱼᱚᱭ ᱱᱤᱭᱟᱹ ᱫᱚ ᱪᱮᱫ ᱦᱚᱸ ᱵᱟᱹᱱᱩᱜᱼᱟ᱾ ᱚ, ᱢᱤᱫ ᱴᱨᱟᱭᱯᱚᱰ ᱢᱮᱱᱟᱜᱼᱟ, ᱢᱤᱱᱤ ᱴᱨᱟᱭᱯᱚᱰ ᱠᱚ ᱮᱢ ᱠᱟᱱᱟ ᱱᱚᱜᱼᱚ ᱱᱚᱸᱰᱮ, ᱢᱚᱡᱽ ᱜᱮ ᱮᱢ ᱠᱟᱱᱟ᱾ ᱱᱤᱭᱟᱹ ᱫᱚ ᱱᱚᱜᱼᱚ ᱱᱚᱸᱰᱮ ᱠᱚ ᱞᱟᱜᱟᱣᱟ, ᱚᱸᱰᱮ ᱠᱚ ᱞᱟᱜᱟᱣᱟ᱾ ᱱᱚᱜᱼᱚᱭ ᱚᱸᱰᱮ ᱠᱚ ᱞᱟᱜᱟᱣᱟ ᱱᱚᱝᱠᱟ, ᱟᱨ ᱱᱚᱝᱠᱟ ᱱᱩᱭ ᱫᱚ ᱚᱸᱰᱮ ᱛᱤᱸᱜᱩᱜᱼᱟ ᱱᱚᱝᱠᱟ᱾ ᱛᱚ ᱱᱤᱭᱟᱹ ᱫᱚ ᱥᱤᱫᱷᱟᱹ ᱠᱟᱛᱮ ᱧᱮᱞ ᱦᱚᱪᱚ ᱵᱚᱱᱟ᱾ ᱵᱚᱱ ᱡᱷᱤᱡᱟ ᱪᱮᱫ ᱞᱮᱠᱟ᱾ ᱚᱸᱰᱮ ᱞᱚᱠ ᱠᱚ ᱮᱢ ᱠᱟᱜᱼᱟ, ᱞᱚᱠ ᱢᱳᱰ᱾ ᱞᱚᱠ ᱵᱟᱲᱟ ᱠᱟᱛᱮ ᱚᱱᱠᱟ, ᱚᱱᱠᱟ, ᱟᱨ ᱱᱚᱜᱼᱚᱭ, ᱱᱚᱜᱼᱚᱭ ᱫᱚ ᱢᱳᱡᱟ ᱢᱤᱱᱤ S gimbal ᱠᱟᱱᱟ᱾ ᱚᱸᱰᱮ ᱫᱚ ᱢᱳᱡᱟ ᱢᱤᱱᱤ S gimbal ᱠᱟᱱᱟ, ᱟᱫᱚ ᱵᱟᱹᱧ ᱧᱮᱞ ᱫᱟᱲᱮᱭᱟᱜ ᱠᱟᱱᱟ᱾ ᱛᱚ ᱴᱷᱤᱠ ᱜᱮᱭᱟ᱾ ᱟᱨ ᱱᱤᱭᱟᱹ ᱨᱮᱭᱟᱜ ᱨᱟᱱ ᱴᱟᱭᱤᱢ, ᱢᱟᱱᱮ ᱱᱤᱭᱟᱹ ᱨᱮᱭᱟᱜ ᱨᱟᱱ ᱴᱟᱭᱤᱢ ᱠᱟᱱᱟ 6-7 ᱜᱷᱚᱱᱴᱟ ᱫᱚ ᱠᱚᱢᱚᱱ ᱢᱤᱫ ᱫᱚᱢ ᱪᱟᱨᱡᱽ ᱨᱮ ᱪᱟᱞᱟᱜ ᱠᱟᱱᱟ᱾ ᱟᱨ ᱱᱤᱭᱟᱹ ᱯᱷᱩᱞ ᱪᱟᱨᱡᱽ ᱞᱟᱹᱜᱤᱫ 3 ᱛᱷᱮᱠᱮ 4 ᱜᱷᱚᱱᱴᱟ ᱞᱟᱜᱟᱜ ᱠᱟᱱᱟ᱾ ᱟᱨ ᱱᱤᱭᱟᱹ ᱨᱮᱭᱟᱜ ᱨᱟᱱ ᱴᱟᱭᱤᱢ ᱫᱚ ᱮᱠᱫᱚᱢ 6-7 ᱜᱷᱚᱱᱴᱟ ᱠᱚᱢᱚᱱ ᱪᱟᱞᱟᱜᱼᱟ ᱮᱠᱫᱚᱢ᱾ ᱟᱫᱚ ᱴᱷᱤᱠ ᱜᱮᱭᱟ ᱡᱚᱛᱚ ᱜᱮ᱾ ᱛᱚ ᱱᱚᱜᱼᱚ ᱱᱤᱭᱟᱹ ᱜᱮ ᱤᱧᱟᱹᱜ ᱟᱹᱰᱤ ᱟᱥ ᱛᱟᱦᱮᱸ ᱠᱟᱱᱟ ᱠᱤᱨᱤᱧ ᱞᱟᱹᱜᱤᱫ, ᱟᱨᱤᱧ ᱠᱤᱨᱤᱧ ᱠᱮᱫᱟ᱾ ᱟᱨ ᱢᱤᱫᱴᱤᱡ ᱵᱷᱤᱰᱤᱭᱳ ᱱᱤᱭᱟᱹ ᱛᱮᱜᱮᱧ ᱵᱮᱱᱟᱣ ᱠᱟᱜᱼᱟ, ᱚᱠᱟᱴᱟᱜ ᱵᱞᱚᱜᱥ ᱦᱟᱱᱟ ᱤᱭᱟᱹ ᱨᱮᱧ ᱵᱮᱱᱟᱣ ᱞᱮᱫ ᱢᱤᱥᱟᱢᱟᱨᱤ ᱨᱮᱭᱟᱜ, ᱛᱚ ᱱᱤᱭᱟᱹ ᱛᱮᱜᱮᱧ ᱵᱮᱱᱟᱣ ᱠᱟᱜᱼᱟ᱾ ᱛᱚ ᱚᱱᱟ ᱨᱮᱯᱮ ᱧᱮᱞ ᱫᱟᱲᱮᱭᱟᱜᱼᱟ ᱱᱤᱭᱟᱹ ᱨᱮᱭᱟᱜ ᱥᱴᱮᱵᱤᱞᱟᱭᱡᱟᱨ ᱥᱮ ᱪᱮᱫ ᱞᱮᱠᱟᱭ ᱯᱮᱱ ᱯᱷᱚᱞᱳ ᱟᱨ ᱪᱮᱫ ᱠᱚ ᱦᱮᱱᱛᱮᱱ ᱚᱱᱟᱨᱤᱧ ᱠᱚᱨᱟᱣ ᱠᱟᱜᱼᱟ᱾ ᱛᱚ ᱚᱱᱟ ᱨᱮᱭᱟᱜ ᱰᱤᱥᱠᱨᱤᱯᱥᱚᱱ ᱦᱟᱸᱜ, ᱚᱱᱟ ᱨᱮᱭᱟᱜ ᱞᱤᱝᱠ ᱦᱟᱸᱜ ᱰᱤᱥᱠᱨᱤᱯᱥᱚᱱ ᱨᱤᱧ ᱫᱚᱦᱚᱭᱟ᱾ ᱟᱨ ᱚᱠᱟ ᱫᱚ ᱱᱤᱭᱟᱹ ᱛᱤᱧ ᱥᱩᱴ ᱠᱟᱜ, ᱱᱤᱭᱟᱹ ᱢᱳᱡᱟ ᱢᱤᱱᱤ S ᱛᱤᱧ ᱥᱩᱴ ᱠᱟᱜ᱾ ᱛᱚ ᱱᱤᱭᱟᱹ ᱛᱤᱧ ᱵᱞᱚᱜ ᱞᱮᱫᱟ, ᱚᱠᱟ ᱫᱚ ᱚᱨᱩᱱᱟᱪᱚᱞ ᱯᱨᱚᱫᱮᱥ ᱵᱚᱰᱟᱨ ᱤᱧ ᱪᱟᱞᱟᱣ ᱞᱮᱱᱟ᱾ ᱛᱚ ᱩᱱᱤᱧ ᱤᱫᱤ ᱛᱚᱨᱟ ᱞᱮᱫᱟ᱾ ᱛᱚ ᱱᱤᱛ ᱤᱧ ᱥᱩᱴ ᱠᱟᱜᱼᱟ ᱚᱱᱟ ᱵᱷᱤᱰᱤᱭᱳ ᱫᱚ, ᱟᱯᱮ ᱯᱮ ᱧᱮᱞ ᱫᱟᱲᱮᱭᱟᱜᱼᱟ᱾ ᱤᱧ ᱞᱤᱝᱠ ᱨᱮ, ᱰᱤᱥᱠᱨᱤᱯᱥᱚᱱ ᱨᱮ ᱞᱤᱝᱠ ᱤᱧ ᱞᱟᱜᱟᱣᱟ ᱦᱟᱸᱜ, ᱚᱸᱰᱮ ᱠᱷᱚᱱ ᱯᱮ ᱪᱮᱠ ᱤᱱ ᱫᱟᱲᱮᱭᱟᱜᱼᱟ, ᱴᱷᱤᱠ ᱜᱮᱭᱟ᱾ ᱛᱚ ᱟᱯᱮ ᱯᱮ ᱯᱟᱨᱪᱮᱥ ᱠᱷᱟᱡ ᱮᱢᱟᱡᱚᱱ ᱠᱷᱚᱱ ᱥᱚᱥᱛᱮ ᱫᱟᱢ ᱛᱮ ᱧᱟᱢᱚᱜᱼᱟ, ᱟᱹᱰᱤ ᱫᱚ ᱵᱟᱝ ᱫᱟᱢᱟ ᱢᱤᱫᱴᱮᱡ ᱤᱭᱩᱴᱩᱵᱟᱨᱥ ᱞᱟᱹᱜᱤᱫ ᱫᱚ᱾ ᱢᱮᱠᱥᱤᱢᱟᱢ 7 ᱛᱷᱮᱠᱮ 7,500 ᱛᱮ ᱱᱤᱭᱟᱹ ᱫᱚᱯᱮ ᱯᱟᱨᱪᱮᱥ ᱫᱟᱲᱮᱭᱟᱜᱼᱟ᱾ ᱤᱧ ᱫᱚ ᱱᱤᱭᱟᱹ ᱫᱚ 7,200ᱧ ᱧᱟᱢ ᱞᱮᱫᱟ᱾ ᱟᱨ ᱩᱱ ᱡᱚᱠᱷᱚᱱ ᱛᱷᱚᱲᱟ ᱚᱯᱷᱟᱨ ᱛᱟᱦᱮᱸ ᱠᱟᱱᱟ, ᱟᱨ ᱱᱤᱛᱚᱜ ᱫᱚ ᱧᱮᱞ ᱦᱩᱭᱩᱜᱼᱟ ᱛᱤᱱᱟᱹᱜ ᱜᱟᱱ ᱟᱨᱦᱚᱸ ᱚᱯᱷᱟᱨ ᱠᱚ ᱮᱢ ᱠᱟᱱ ᱠᱷᱟᱡ ᱫᱚ᱾ ᱟᱨ ᱯᱮ ᱠᱤᱨᱤᱧ ᱠᱷᱟᱡ ᱡᱚᱠᱷᱚᱱ ᱰᱤᱥᱠᱟᱣᱩᱱᱴ ᱚᱯᱷᱟᱨ ᱯᱮ ᱧᱟᱢᱟ, 50% ᱚᱯᱷ, 60% ᱚᱯᱷ, ᱛᱚᱵᱮ ᱩᱱ ᱡᱚᱠᱷᱚᱱ ᱯᱮ ᱦᱟᱛᱟᱣᱟ᱾ ᱟᱫᱚ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸᱭᱮᱱᱟ᱾ ᱛᱚ ᱱᱚᱜᱼᱚ ᱱᱤᱭᱟᱹ ᱜᱮ ᱛᱟᱦᱮᱸ ᱠᱟᱱᱟ ᱟᱹᱰᱤ ᱟᱥ ᱤᱧ ᱴᱷᱮᱡ ᱫᱚ, ᱡᱮ ᱱᱚᱜᱼᱚ ᱱᱤᱭᱟᱹ ᱡᱤᱱᱤᱥ ᱠᱤᱨᱤᱧ ᱞᱟᱹᱜᱤᱫ ᱜᱮ, ᱡᱮ ᱱᱤᱭᱟᱹ ᱵᱷᱤᱰᱤᱭᱳ ᱢᱚᱡᱽ ᱮ ᱮᱢᱟ ᱠᱳᱣᱟᱞᱤᱴᱤ ᱟᱨ ᱵᱟᱝ ᱦᱤᱞᱟᱹᱜᱼᱟ᱾ ᱟᱫᱚᱢᱟᱜ ᱵᱷᱤᱰᱤᱭᱳ ᱨᱮ ᱯᱮ ᱧᱮᱞ ᱵᱟᱲᱟ ᱟᱠᱟᱫᱼᱟ, ᱮᱠᱫᱚᱢ ᱟᱹᱣᱲᱤ ᱜᱮ ᱥᱮᱠᱤᱝ ᱥᱮᱠᱤᱝ ᱠᱚ ᱵᱮᱱᱟᱣ ᱵᱟᱲᱟ ᱠᱟᱜᱼᱟ, ᱥᱮ ᱵᱟᱝ? ᱟᱹᱰᱤ ᱵᱮᱠᱟᱨ ᱧᱮᱞᱚᱜᱼᱟ᱾ ᱛᱚ ᱚᱱᱟᱛᱮ ᱱᱤᱭᱟᱹᱧ ᱦᱩᱫᱤᱥ ᱱᱟᱹᱧ ᱡᱮ ᱚᱱᱠᱟ ᱛᱤ ᱛᱮ ᱵᱷᱤᱰᱤᱭᱳ ᱫᱚ ᱵᱟᱝ ᱦᱩᱭᱩᱜᱼᱟ᱾ ᱢᱤᱫᱴᱮᱡ ᱜᱤᱢᱵᱟᱞ, ᱥᱢᱟᱨᱴᱯᱷᱳᱱ ᱛᱮ ᱥᱩᱴ ᱠᱷᱟᱡ ᱫᱚ ᱜᱤᱢᱵᱟᱞ ᱫᱚ ᱡᱟᱹᱨᱩᱲ ᱜᱮᱭᱟ, ᱦᱮᱸ ᱥᱮ ᱵᱟᱝ? 100%᱾ ᱛᱚ ᱚᱱᱟ ᱛᱮᱜᱮᱧ ᱦᱩᱫᱤᱥ ᱮᱱᱟ ᱡᱮ ᱱᱤᱭᱟᱹᱧ ᱦᱟᱛᱟᱣᱟᱹᱧ, ᱟᱨᱤᱧ ᱦᱟᱛᱟᱣ ᱠᱮᱫᱟ ᱯᱷᱟᱭᱱᱟᱞᱤ᱾ ᱱᱚᱜᱼᱚᱭ, ᱦᱮᱸ, ᱱᱚᱜᱼᱚᱭ ᱢᱚᱡᱟ ᱢᱤᱱᱤ S, ᱱᱚᱜᱼᱚ ᱱᱤᱭᱟᱹ ᱠᱟᱱᱟ᱾ ᱟᱯᱮ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱴᱷᱤᱠ ᱜᱮᱭᱟ ᱡᱚᱛᱚ ᱜᱮ᱾ ᱟᱨᱤᱧ ᱚᱱᱟ, ᱚᱱ ᱠᱷᱟᱡ ᱫᱚ ᱴᱷᱤᱠ ᱜᱮᱭᱟ᱾ ᱤᱧ ᱚᱱᱟ ᱛᱚᱵᱮ ᱱᱤᱭᱟᱹ ᱠᱷᱟᱹᱞᱤ ᱵᱷᱟᱭᱵᱨᱮᱥᱚᱱᱚᱜᱼᱟ, ᱪᱮᱫᱟᱜ ᱡᱮ ᱚᱠᱟᱴᱟᱜ ᱢᱳᱵᱟᱭᱤᱞ ᱤᱧ ᱤᱭᱩᱡᱽ ᱫᱟ ᱤᱧ, ᱛᱚᱵᱮ ᱡᱟᱦᱟᱸᱴᱟᱜ ᱜᱮ ᱢᱳᱵᱟᱭᱤᱞ ᱯᱮ ᱞᱟᱜᱟᱣᱟ, ᱛᱚ ᱱᱤᱭᱟᱹ ᱠᱮᱯ ᱨᱮ ᱱᱚᱰᱮ ᱢᱳᱵᱟᱭᱤᱞ ᱯᱮ ᱞᱟᱜᱟᱣ ᱞᱟᱦᱟᱭᱟ ᱟᱨ ᱵᱞᱩᱴᱩᱛᱷ ᱯᱮ ᱚᱱᱟ, ᱴᱷᱤᱠ ᱜᱮᱭᱟ? ᱵᱞᱩᱴᱩᱛᱷ ᱯᱮ ᱚᱱᱟ ᱟᱨ ᱟᱡ ᱛᱮᱜᱮ ᱱᱤᱭᱟᱹ ᱜᱤᱢᱵᱟᱞ ᱚᱱ ᱠᱟᱛᱮ ᱚᱸᱰᱮ ᱚᱱ ᱢᱮᱱᱟᱜᱼᱟ, ᱚᱸᱰᱮ ᱜᱤᱢᱵᱟᱞ ᱚᱱ ᱠᱟᱛᱮ ᱟᱡ ᱛᱮᱜᱮ ᱠᱟᱱᱮᱠᱴᱤᱝ ᱦᱩᱭᱩᱜᱼᱟ ᱟᱨ ᱟᱡ ᱛᱮᱜᱮ ᱱᱚᱰᱮ ᱥᱤᱫᱷᱟᱹᱜᱼᱟ, ᱴᱷᱤᱠ ᱜᱮᱭᱟ? ᱟᱫᱚ ᱴᱷᱤᱠ ᱜᱮᱭᱟ᱾ ᱛᱚ ᱛᱮᱦᱮᱧᱟᱜ ᱵᱷᱤᱰᱤᱭᱳ ᱫᱚ ᱜᱟᱭᱤᱥ ᱱᱚᱰᱮ ᱫᱷᱟᱹᱵᱤᱡ ᱜᱮ᱾ ᱟᱨ ᱤᱧᱟᱹᱜ ᱵᱞᱚᱜᱥ ᱯᱮ ᱧᱮᱞ ᱠᱷᱟᱡ, ᱚᱠᱟᱴᱟᱜ ᱱᱤᱭᱟᱹ ᱛᱮᱧ ᱥᱩᱴ ᱠᱟᱜ, ᱜᱤᱢᱵᱟᱞ ᱛᱮᱧ ᱥᱩᱴ ᱠᱟᱜ, ᱢᱚᱡᱟ ᱢᱤᱱᱤ S ᱛᱮ, ᱛᱚ ᱰᱤᱥᱠᱨᱤᱯᱥᱚᱱ ᱨᱮ ᱞᱤᱝᱠ ᱤᱧ ᱮᱢᱟ, ᱟᱨ ᱚᱸᱰᱮ ᱠᱷᱚᱱ ᱯᱮ ᱪᱮᱠ ᱫᱟᱲᱮᱭᱟᱜᱼᱟ᱾ ᱟᱨ ᱡᱟᱦᱟᱸᱭ ᱜᱮ ᱱᱤᱭᱟᱹ ᱚᱱᱠᱟᱱᱟᱜ ᱵᱷᱤᱰᱤᱭᱳ, ᱵᱞᱚᱜ ᱵᱷᱤᱰᱤᱭᱳ ᱯᱮ ᱠᱩᱥᱤᱭᱟᱜ ᱠᱷᱟᱡ ᱤᱧᱟᱹᱜ, ᱛᱚ ᱤᱧᱟᱹᱜ channel like, share and subscribe ᱯᱮ, ᱟᱨ ᱵᱮᱞ ᱜᱷᱟᱱᱴᱤ ᱫᱟᱵᱟᱣ ᱛᱚᱨᱟᱭ ᱯᱮ᱾ ᱱᱤᱭᱟᱹ ᱜᱮ ᱟᱯᱮ ᱴᱷᱮᱱ ᱟᱥ ᱛᱟᱦᱮᱱᱟ᱾